ᱥᱟᱱᱛᱟᱲᱤ ᱯᱷᱤᱞᱤᱝᱥ, ᱡᱟᱹᱛᱤ ᱥᱚᱛᱛᱟ ᱵᱳᱫᱷ ᱡᱟᱦᱟᱸᱭ ᱢᱮᱱᱟᱜ ᱛᱟᱠᱚᱣᱟ, ᱩᱱᱠᱩ ᱫᱚ ᱚᱞᱪᱤᱠᱤ ᱨᱮᱭᱟᱜ ᱵᱟᱠᱚ ᱵᱤᱨᱳᱫᱷᱤᱛᱟᱭᱟ᱾ ᱡᱚᱦᱟᱨ ᱜᱮ᱾ ᱟᱵᱚᱣᱟᱜ ᱥᱮᱣᱨᱟ ᱨᱮ ᱡᱮ ᱥᱟᱢᱟᱡᱤᱠ ᱡᱟᱦᱟᱸ ᱟᱵᱚᱣᱟᱜ ᱟᱹᱨᱤᱪᱟᱹᱞᱤ ᱨᱮ ᱵᱟᱭᱥᱤ ᱨᱮᱭᱟᱜ ᱠᱟᱛᱷᱟ ᱢᱮᱱᱟᱜᱼᱟ, ᱟᱹᱛᱩ ᱵᱟᱭᱥᱤ ᱫᱚ ᱡᱟᱦᱟᱸ ᱢᱟᱹᱡᱷᱤ ᱵᱟᱭᱥᱤ ᱵᱚᱱ ᱢᱮᱛᱟᱜᱼᱟ, ᱤᱱᱟᱹ ᱯᱚᱨᱮ ᱢᱚᱦᱚᱞ ᱞᱮᱵᱮᱞ ᱨᱮᱭᱟᱜ ᱵᱟᱭᱥᱤ, ᱱᱚᱣᱟ ᱦᱚᱸ ᱠᱚᱭᱮᱠᱴᱤ ᱦᱟᱹᱴᱤᱧ ᱢᱮᱱᱟᱜᱼᱟ᱾ ᱟᱨ ᱢᱚᱦᱚᱞ ᱵᱟᱭᱥᱤ ᱯᱚᱨᱮ ᱫᱚ ᱞᱚᱵᱤᱨ ᱵᱟᱭᱥᱤ᱾ ᱟᱫᱚ ᱱᱚᱣᱟ ᱞᱚᱵᱤᱨ ᱵᱟᱭᱥᱤ ᱥᱮᱫᱟᱭ ᱛᱟᱦᱮᱸ ᱠᱟᱱᱟ, ᱡᱟᱦᱟᱸ ᱠᱚᱨᱮ ᱫᱚ ᱢᱚᱦᱚᱞ ᱵᱟᱭᱥᱤ ᱨᱮ ᱡᱟᱦᱟᱸ ᱠᱚ ᱵᱟᱝ ᱠᱷᱤᱸᱰᱟᱹᱜᱼᱟ, ᱚᱱᱠᱟᱱᱟᱜ ᱥᱚᱢᱚᱥᱥᱟ ᱱᱚᱣᱟ ᱞᱚᱵᱤᱨ ᱵᱟᱭᱥᱤ ᱨᱮ ᱟᱹᱜᱩ ᱠᱟᱛᱮ ᱪᱤᱠᱟᱹᱲ ᱨᱮᱭᱟᱜ ᱱᱚᱣᱟ ᱵᱮᱵᱚᱥᱛᱷᱟᱯᱚᱱᱟ ᱛᱟᱦᱮᱸ ᱠᱟᱱᱟ᱾ ᱮᱵᱚᱝ ᱟᱵᱚᱣᱟᱜ ᱟᱹᱨᱤᱪᱟᱹᱞᱤ ᱚᱠᱟ ᱠᱚ ᱵᱟᱹᱲᱤᱡᱼᱟ, ᱚᱠᱟ ᱠᱚ ᱵᱮᱥᱟ, ᱟᱹᱨᱩ ᱯᱷᱮᱨᱟᱣ ᱞᱟᱹᱜᱤᱫ ᱛᱮ, ᱢᱮᱱᱮᱫ ᱫᱚ ᱚᱯᱚᱥᱨᱤ ᱥᱚᱝᱥᱠᱨᱤᱛᱤ ᱠᱚ, ᱠᱩᱥᱚᱝᱥᱠᱟᱨ ᱠᱚ ᱞᱟᱜᱟ ᱥᱮ ᱥᱟᱦᱟ ᱜᱤᱰᱤ ᱠᱟᱜ ᱨᱮᱭᱟᱜ ᱦᱚᱸ ᱱᱚᱰᱮ ᱢᱤᱫᱴᱤᱡ ᱴᱷᱟᱶ ᱠᱟᱱᱟ᱾ ᱟᱫᱚ ᱦᱚᱸᱜᱼᱚ ᱱᱚᱣᱟ ᱴᱷᱟᱶ ᱪᱤᱠᱟᱹ ᱞᱮᱠᱟᱛᱮ ᱱᱚᱣᱟ ᱵᱟᱧᱪᱟᱣ ᱨᱩᱣᱟᱹᱲ ᱜᱟᱱᱚᱜᱼᱟ ᱥᱮ ᱛᱤᱸᱜᱩ ᱨᱩᱣᱟᱹᱲ ᱜᱟᱱᱚᱜᱼᱟ ᱥᱮ ᱱᱚᱣᱟ ᱥᱤᱥᱴᱮᱢ ᱡᱤᱭᱟᱹᱲ ᱫᱚᱦᱚᱭ ᱜᱟᱱᱚᱜᱼᱟ, ᱚᱱᱟ ᱩᱭᱦᱟᱹᱨ ᱠᱟᱛᱮᱫ ᱜᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱯᱨᱚᱠᱨᱤᱛᱤ ᱵᱟᱪᱟᱣ ᱟᱹᱫᱤᱵᱟᱹᱥᱤ ᱵᱟᱪᱟᱣ ᱢᱚᱧᱪᱚ ᱯᱟᱦᱴᱟ ᱠᱷᱚᱱ ᱯᱩᱨᱩᱞᱤᱭᱟᱹ ᱡᱮᱞᱟ ᱩᱭᱦᱟᱹᱨ ᱦᱩᱭ ᱠᱟᱱᱟ᱾ ᱟᱡᱚᱫᱤᱭᱟᱹ ᱵᱩᱨᱩ ᱫᱚ ᱫᱤᱥᱚᱢ ᱦᱚᱲᱟᱜ ᱥᱮᱸᱫᱽᱨᱟ ᱡᱟᱭᱜᱟ ᱠᱟᱱᱟ᱾ ᱟᱨ ᱱᱚᱣᱟ ᱥᱮᱸᱫᱽᱨᱟ ᱢᱟᱱᱮ ᱡᱮ ᱦᱟᱱᱴᱤᱝ ᱥᱮ ᱦᱟᱱᱴᱤᱝ ᱯᱷᱮᱥᱴᱤᱵᱷᱮᱞ, ᱦᱚᱸᱜᱼᱚ ᱱᱚᱣᱟ ᱠᱚ ᱵᱤᱨᱳᱫᱷᱤᱛᱟᱭ ᱫᱟᱞᱮ᱾ ᱮᱵᱚᱝ ᱟᱥᱚᱞ ᱡᱮ ᱥᱮᱸᱫᱽᱨᱟ ᱪᱮᱫ ᱠᱟᱱᱟ, ᱥᱮᱸᱫᱽᱨᱟ ᱨᱮᱭᱟᱜ ᱡᱮ ᱟᱹᱰᱤ ᱨᱚᱠᱚᱢ ᱵᱟᱝᱞᱟ ᱨᱮᱭᱟᱜ ᱥᱤᱠᱟᱨ ᱥᱩᱢᱩᱝ ᱫᱚ ᱵᱟᱝ ᱠᱟᱱᱟ, ᱵᱚᱦᱩᱵᱤᱫᱷ ᱚᱨᱛᱷᱚ ᱠᱚ ᱢᱮᱱᱟᱜᱼᱟ᱾ ᱦᱚᱸᱜᱼᱚ ᱱᱚᱣᱟ ᱫᱤᱥᱩᱣᱟᱹ ᱛᱟᱞᱟᱨᱮ ᱥᱟᱵ ᱨᱟᱠᱟᱵ ᱮᱵᱚᱝ ᱡᱚᱱᱚᱢᱟᱱᱚᱥ ᱨᱮ ᱥᱚᱨᱵᱚᱥᱟᱫᱷᱟᱨᱚᱱᱟᱜ ᱢᱟᱱᱚᱥᱤᱠᱚᱛᱟ ᱨᱮ ᱥᱟᱵ ᱨᱟᱠᱟᱵ, ᱱᱚᱣᱟ ᱢᱤᱫᱴᱤᱡ ᱠᱩᱨᱩᱢᱩᱴᱩ ᱠᱟᱱᱟ᱾ ᱯᱩᱞᱤᱥ ᱯᱨᱚᱥᱟᱥᱚᱱ ᱠᱷᱚᱱ ᱮᱦᱚᱵ ᱠᱟᱛᱮ ᱵᱚᱱᱚ ᱫᱚᱯᱛᱚᱨ ᱨᱮᱱ ᱦᱚᱲ ᱚᱱᱮᱠᱴᱟ ᱵᱩᱡᱷᱟᱹᱣ ᱥᱚᱢᱵᱷᱚᱵ ᱦᱩᱭ ᱠᱟᱱᱟ, ᱵᱩᱡᱷᱟᱹᱣ ᱥᱚᱢᱵᱷᱚᱵ ᱦᱩᱭ ᱠᱟᱱᱟ᱾ ᱦᱟᱭ ᱠᱳᱨᱴ ᱨᱮ ᱢᱤᱫᱴᱤᱡ ᱡᱟᱦᱟᱸ ᱦᱤᱭᱩᱢᱮᱱ ᱠᱚᱢᱤᱴᱤ ᱠᱚ ᱵᱮᱨᱮᱫ ᱟᱠᱟᱫ ᱢᱤᱫᱴᱤᱡ ᱨᱟᱹᱭ ᱤᱫᱤ ᱠᱟᱛᱮ, ᱟᱫᱚ ᱦᱚᱸᱜᱼᱚ ᱱᱚᱰᱮ ᱦᱤᱭᱩᱢᱮᱱ ᱠᱚᱢᱤᱴᱤ ᱨᱮᱱ ᱦᱚᱲ ᱠᱚ, ᱢᱟᱱᱮ ᱡᱟᱦᱟᱸ ᱨᱮᱫᱚ ᱪᱮᱭᱟᱨᱯᱟᱨᱥᱚᱱ ᱠᱟᱱᱟᱭ ᱥᱚᱭᱚᱝ ᱡᱮᱞᱟ ᱨᱮᱱ ᱡᱮᱞᱟ ᱡᱚᱡᱽ, ᱰᱤᱮᱢ, ᱥᱩᱯᱨᱤᱱᱴᱮᱱᱰᱮᱱᱴ ᱚᱯᱷ ᱯᱩᱞᱤᱥ, DFO, ᱦᱚᱸᱜᱼᱚ ᱱᱚᱝᱠᱟ ᱠᱟᱛᱮ ᱡᱟᱦᱟᱸ ᱢᱮᱱᱟᱜ ᱠᱚᱢᱤᱴᱤ, ᱦᱤᱭᱩᱢᱮᱱ ᱠᱚᱢᱤᱴᱤ, ᱦᱚᱸᱜᱼᱚᱭ ᱢᱟᱱᱚᱵᱤᱠ ᱱᱚᱣᱟ ᱠᱚᱢᱤᱴᱤ ᱨᱮ ᱱᱚᱣᱟ ᱠᱟᱛᱷᱟ ᱩᱛᱛᱷᱟᱯᱚᱱ ᱦᱩᱭ ᱠᱟᱱᱟ᱾ ᱥᱟᱱᱛᱟᱲ ᱦᱚᱲᱟᱜ ᱫᱚ ᱥᱮᱸᱫᱽᱨᱟ ᱪᱮᱫ ᱠᱟᱱᱟ, ᱟᱨ ᱟᱡᱚᱫᱤᱭᱟᱹ ᱥᱮᱸᱫᱽᱨᱟ ᱨᱮᱭᱟᱜ ᱵᱤᱥᱮᱥᱚᱛᱛᱚ ᱫᱚ ᱦᱩᱭᱩᱜ ᱠᱟᱱᱟ ᱞᱚᱵᱤᱨ ᱵᱟᱹᱭᱥᱤ᱾ ᱡᱟᱦᱟᱸ ᱞᱚᱵᱤᱨ ᱵᱟᱹᱭᱥᱤ ᱩᱲᱤᱥᱥᱟ, ᱵᱟᱦᱨᱮ ᱠᱷᱚᱱ ᱦᱚᱸ, ᱱᱮᱯᱟᱞ ᱠᱷᱚᱱ ᱦᱚᱸ ᱦᱚᱲ ᱠᱚ ᱦᱤᱡᱩᱜᱼᱟ᱾ ᱱᱚᱣᱟ ᱥᱟᱵ ᱨᱟᱠᱟᱵ ᱨᱮᱭᱟᱜ ᱜᱮ ᱠᱩᱨᱩᱢᱩᱴᱩ ᱱᱮᱥ ᱫᱚ ᱚᱱᱮᱠᱴᱟ ᱞᱟᱦᱟ ᱥᱚᱢᱵᱷᱚᱵ ᱦᱩᱭ ᱠᱟᱱᱟ᱾ ᱛᱟᱭᱚᱢ ᱫᱟᱨᱟᱢ ᱥᱳᱥᱟᱞ ᱢᱤᱰᱤᱭᱟ ᱨᱮ ᱟᱵᱚᱨᱮᱱ ᱡᱟᱦᱟᱸ ᱞᱮᱠᱟ ᱠᱚ ᱯᱨᱚᱪᱟᱨᱮᱫ ᱛᱟᱵᱚᱱᱟ, ᱢᱚᱱᱮ ᱦᱩᱭᱩᱜ ᱠᱟᱱᱟ ᱦᱤᱡᱩᱜ ᱠᱟᱱ ᱥᱮᱨᱢᱟ ᱛᱮᱫᱚ ᱱᱚᱣᱟ ᱩᱭᱦᱟᱹᱨ ᱨᱮᱦᱮᱫᱚᱜᱼᱟ, ᱫᱟᱨᱮ ᱰᱟᱹᱨᱚᱜᱼᱟ᱾ ᱴᱷᱮᱱ ᱠᱷᱚᱱ ᱜᱮᱠᱚ ᱦᱮᱡ ᱟᱠᱟᱱᱟ, ᱥᱟᱱᱛᱟᱞ ᱯᱚᱨᱜᱚᱱᱟ ᱠᱚᱨᱮ ᱠᱷᱚᱱ ᱠᱚ ᱦᱮᱡ ᱟᱠᱟᱱᱟ᱾ ᱟᱨ ᱮᱴᱟᱜ ᱠᱚᱨᱮᱱᱟᱜ ᱚᱱᱟ ᱨᱮᱡᱤᱥᱴᱟᱨ ᱨᱮ ᱧᱩᱛᱩᱢ ᱠᱟᱞᱮᱠᱥᱚᱱ ᱦᱩᱭᱩᱜ ᱠᱟᱱᱟ᱾ ᱱᱮ ᱦᱟᱹᱵᱤᱡ ᱛᱮ ᱛᱤᱱᱟᱹᱜ ᱠᱚ ᱦᱮᱡ ᱟᱠᱟᱱᱟ ᱢᱮᱱ ᱥᱚᱢᱵᱷᱚᱵ ᱵᱟᱝ ᱦᱩᱭᱩᱜ ᱠᱟᱱᱟ, ᱛᱚᱵᱮ ᱮᱴᱟᱜ ᱮᱴᱟᱜ ᱥᱮᱨᱢᱟ ᱠᱷᱚᱱ ᱫᱚ ᱥᱟᱸᱜᱮ ᱠᱚ ᱦᱮᱡ ᱟᱠᱟᱱᱟ᱾ ᱟᱨ ᱱᱚᱰᱮ ᱥᱩᱛᱟᱹᱱ ᱴᱟᱺᱰᱤ ᱨᱮ ᱟᱹᱣᱨᱤ ᱠᱚ ᱥᱮᱴᱮᱨᱚᱜᱼᱟ, ᱥᱮᱴᱮᱨᱚᱜᱼᱟ ᱠᱚ ᱢᱚᱱᱮ ᱦᱩᱭᱩᱜ ᱠᱟᱱᱟ ᱡᱚᱢ ᱧᱩ ᱠᱟᱛᱮᱫ, ᱱᱚᱣᱟ ᱟᱥᱟ ᱢᱮᱱᱟᱜᱼᱟ᱾ ᱱᱚᱣᱟ ᱤᱫᱤ ᱠᱟᱛᱮᱫ ᱫᱚ ᱩᱱᱠᱩ ᱦᱟᱭᱠᱳᱨᱴ ᱨᱮᱭᱟᱜ ᱚᱰᱟᱨ ᱠᱟᱹᱢᱤ ᱦᱚᱲ ᱠᱟᱱᱟ ᱠᱚ, ᱩᱱᱠᱩ ᱫᱚ ᱥᱚᱨᱠᱟᱨᱤ ᱟᱭᱤᱱ ᱠᱮᱨᱤ ᱟᱣᱩᱴ ᱞᱟᱜᱟᱣ ᱠᱚᱣᱟ, ᱢᱟᱱᱱᱚᱛᱟ ᱮᱢᱚᱜ ᱞᱟᱜᱟᱣ ᱠᱚᱣᱟ᱾ ᱱᱚᱣᱟ ᱞᱮᱠᱟᱛᱮ ᱱᱩᱠᱩ ᱠᱷᱩᱵ ᱠᱚ ᱫᱟᱹᱲ ᱫᱷᱟᱯ ᱵᱟᱲᱟᱭᱮᱫᱟ᱾ ᱦᱟᱞᱮ ᱜᱮ ᱯᱚᱥᱪᱤᱢ ᱢᱮᱫᱤᱱᱟᱯᱩᱨ ᱟᱨ ᱵᱟᱸᱠᱩᱲᱟ SP ᱱᱩᱠᱤᱱ ᱦᱟᱭᱠᱳᱨᱴ ᱮ ᱛᱚᱞᱚᱵ ᱟᱠᱟᱫ ᱠᱤᱱᱟ᱾ ᱚᱱᱟᱛᱮ ᱱᱩᱠᱩᱣᱟᱜ ᱦᱚᱸ ᱢᱤᱫᱴᱤᱡ ᱦᱤᱫᱤᱡ ᱵᱚᱛᱚᱨ ᱢᱮᱱᱟᱜ ᱛᱟᱠᱚᱣᱟ, ᱯᱟᱥᱮᱡ ᱡᱟᱦᱟᱱᱟᱜ ᱠᱚ ᱚᱜᱷᱚᱴᱚᱱ ᱜᱷᱚᱴᱟᱣ ᱦᱩᱭ ᱞᱮᱱᱠᱷᱟᱱ ᱫᱚ ᱟᱞᱮ ᱠᱚᱞᱮ ᱛᱟᱦᱮᱱ ᱠᱷᱟᱱ ᱫᱚ ᱵᱟᱝ ᱦᱩᱭᱩᱜᱼᱟ᱾ ᱦᱚᱸ, ᱚᱱᱟ ᱦᱚᱛᱮᱡ ᱛᱮ ᱩᱱᱠᱩ ᱠᱚ ᱦᱮᱡ ᱟᱠᱟᱱᱟ᱾ ᱱᱩᱠᱩ ᱠᱚ ᱦᱮᱡ ᱟᱠᱟᱱᱟ, ᱵᱚᱛᱚᱨ ᱨᱮᱭᱟᱜ ᱫᱚ ᱪᱮᱫ ᱦᱚᱸ ᱵᱟᱝ ᱠᱟᱱᱟ᱾ ᱟᱵᱚᱣᱟᱜ ᱡᱟᱦᱟᱸ ᱢᱩᱞ ᱩᱫᱽᱫᱮᱥᱥᱚ ᱠᱟᱱᱟ ᱥᱩᱛᱟᱹᱱ ᱴᱟᱺᱰᱤ ᱨᱮᱭᱟᱜ, ᱚᱱᱟ ᱠᱟᱛᱷᱟ ᱞᱟᱹᱭ ᱵᱩᱡᱷᱟᱹᱣ ᱛᱚᱲ ᱦᱩᱭ ᱟᱠᱟᱱᱟ᱾ ᱱᱚᱣᱟ ᱩᱭᱦᱟᱹᱨ ᱫᱚ 16 ᱠᱷᱚᱱ ᱞᱤᱛᱟᱹᱲ ᱜᱮ ᱢᱮᱱᱟᱜᱼᱟ᱾ 2016 ᱠᱷᱚᱱ ᱱᱚᱣᱟ ᱩᱭᱦᱟᱹᱨ, ᱱᱚᱣᱟ ᱰᱤᱢᱟᱨᱠᱮᱥᱚᱱ ᱴᱟᱜ ᱨᱮᱭᱟᱜ ᱩᱭᱦᱟᱹᱨ ᱵᱷᱟᱵᱽᱱᱟ ᱫᱚ ᱢᱮᱱᱟᱜᱼᱟ᱾ ᱥᱮᱫᱟᱭ ᱵᱟᱵᱟ ᱛᱟᱠᱚ ᱠᱚ ᱧᱮᱞ ᱟᱠᱟᱫᱟ ᱨᱚᱞ ᱵᱮᱰᱟ, ᱞᱚᱯᱚᱝ ᱵᱮᱰᱟ, ᱡᱟᱦᱟᱸ ᱫᱚᱠᱚ ᱪᱟ ᱵᱟᱜᱟᱱ ᱟᱠᱟᱫ ᱛᱟᱵᱚᱱ, CADC ᱨᱮᱭᱟᱜ ᱠᱩᱰᱟᱹᱢ ᱥᱮᱱ, ᱚᱸᱰᱮ ᱠᱷᱚᱱ ᱛᱟᱦᱮᱸ ᱠᱟᱱᱟ᱾ ᱦᱚᱸ, ᱚᱱᱟ ᱥᱤᱛᱟᱹ ᱡᱷᱟᱨᱱᱟ, ᱡᱟᱦᱟᱸ ᱥᱤᱛᱟᱹ ᱰᱟᱹᱰᱤ, ᱱᱚᱣᱟ ᱨᱮᱭᱟᱜ ᱦᱟᱱᱟ ᱥᱟ, ᱱᱟᱣᱟ ᱥᱟ, ᱵᱷᱩᱲᱵᱷᱩᱲᱤ ᱰᱟᱹᱰᱤ ᱨᱮᱭᱟᱜ, ᱟᱫᱚ ᱱᱤᱛ ᱫᱚ ᱱᱚᱰᱮ ᱵᱚᱱ ᱦᱮᱡ ᱥᱩᱨ ᱟᱠᱟᱱᱟ, ᱱᱚᱣᱟ ᱨᱮᱭᱟᱜ ᱯᱚᱥᱪᱤᱢ ᱥᱮᱱ ᱨᱮ᱾ ᱱᱚᱰᱮ ᱵᱟᱨ ᱵᱟᱨ ᱰᱤᱢᱟᱱᱰ ᱦᱩᱭ ᱠᱟᱱᱟ ᱰᱤᱢᱟᱨᱠᱮᱥᱚᱱ ᱨᱮᱭᱟᱜ᱾ ᱢᱚᱱᱮ ᱦᱩᱭᱩᱜ ᱠᱟᱱᱟ ᱡᱟᱦᱟᱸ ᱵᱷᱟᱵᱽᱛᱮ ᱯᱨᱚᱥᱟᱥᱚᱱ ᱥᱟᱞᱟᱜ ᱫᱩᱲᱩᱵ ᱯᱟᱱᱛᱮ ᱨᱚᱲ ᱜᱟᱞᱢᱟᱨᱟᱣ ᱪᱟᱞᱟᱜ ᱠᱟᱱᱟ, ᱛᱟᱛᱮ ᱱᱚᱣᱟ ᱫᱚ ᱦᱩᱭ ᱛᱚᱲᱚᱜᱼᱟ᱾ ᱡᱮᱞᱟ ᱡᱚᱡᱽ ᱮ ᱥᱮᱴᱮᱨ ᱞᱮᱱᱟ, ᱯᱩᱨᱩᱞᱤᱭᱟᱹ ᱡᱮᱞᱟ ᱟᱫᱟᱞᱚᱛ ᱨᱮᱱ ᱡᱮᱞᱟ ᱡᱚᱡᱽ ᱥᱩᱵᱨᱚᱛᱚ ᱠᱩᱢᱟᱨ ᱫᱮ, ᱮᱵᱚᱝ ᱡᱟᱦᱟᱸ ᱱᱚᱰᱮ ᱨᱚᱲ ᱜᱟᱞᱢᱟᱨᱟᱣ ᱦᱩᱭᱱᱟ, ᱡᱟᱦᱟᱸ ᱥᱩᱛᱟᱹᱱ ᱴᱟᱺᱰᱤ ᱨᱮᱭᱟᱜ ᱛᱚᱛᱛᱷᱚᱭ ᱧᱮᱞ ᱠᱮᱫᱟ, ᱤᱫᱤ ᱠᱮᱫᱟᱭ, ᱩᱱᱤ ᱢᱮᱱᱫᱟ ᱦᱟᱭ ᱠᱳᱨᱴ ᱨᱮ ᱱᱚᱣᱟ ᱨᱤᱯᱳᱨᱴ ᱤᱧ ᱮᱢᱟ᱾ ᱱᱚᱰᱮ ᱥᱟᱢᱟᱡᱤᱠ ᱵᱤᱵᱷᱤᱱᱱᱚ ᱥᱚᱢᱚᱥᱥᱟ, ᱞᱳᱠᱟᱞ ᱥᱚᱢᱚᱥᱥᱟ ᱵᱟᱝ ᱥᱚᱢᱟᱫᱷᱟᱱ ᱞᱮᱱᱠᱷᱟᱱ ᱱᱚᱰᱮ ᱟᱹᱜᱩ ᱠᱟᱛᱮ ᱠᱚ ᱥᱚᱢᱟᱫᱷᱟᱱᱟ ᱟᱠᱚᱣᱟᱜ ᱠᱟᱥᱴᱚᱢᱟᱨᱤ ᱞᱚ ᱞᱮᱠᱟᱛᱮ᱾ ᱱᱚᱣᱟ ᱠᱟᱛᱷᱟᱭ ᱨᱤᱯᱳᱨᱴᱤᱝᱟ, ᱱᱚᱣᱟ ᱠᱟᱛᱷᱟᱭ ᱢᱮᱱ ᱠᱟᱫᱟ᱾ ᱚᱵᱚᱥᱥᱳᱭ ᱡᱟᱦᱟᱸ ᱠᱚ ᱡᱩᱜᱚ ᱩᱯᱚᱡᱳᱜᱤ ᱟᱹᱨᱤ ᱵᱟᱝ ᱠᱟᱱᱟ, ᱦᱚᱨᱟ ᱵᱟᱝ ᱠᱟᱱᱟ, ᱱᱚᱝᱠᱟᱱᱟᱜ ᱠᱤᱪᱷᱩ ᱡᱟᱦᱟᱸ ᱠᱚ ᱚᱯᱚᱥᱚᱝᱥᱠᱨᱤᱛᱤ ᱵᱚᱱ ᱟᱯᱱᱟᱨ ᱮᱫᱟ, ᱱᱚᱣᱟ ᱚᱯᱚᱥᱚᱝᱥᱠᱨᱤᱛᱤ ᱫᱚ ᱫᱮᱱ ᱵᱚᱱ ᱞᱟᱜᱟ ᱜᱤᱰᱤᱭᱟ, ᱱᱚᱝᱠᱟᱱᱟᱜ ᱵᱟᱨᱛᱟ᱾ ᱡᱮᱢᱚᱱ ᱤᱠᱩᱥᱟ, ᱢᱟᱱᱮ ᱯᱮᱴ ᱵᱷᱟᱛᱟᱱᱤ ᱡᱟᱦᱟᱸ ᱠᱚ ᱢᱮᱱᱫᱟ, ᱚᱱᱟ ᱜᱟᱹᱰᱤ ᱠᱮ ᱜᱟᱹᱰᱤ ᱟᱹᱛᱩ ᱦᱚᱲᱟᱜ ᱠᱚ ᱯᱮᱴ ᱵᱷᱟᱛᱟᱱᱤᱭᱮᱫ ᱛᱟᱵᱚᱱᱟ, ᱱᱚᱣᱟ ᱢᱤᱫᱴᱤᱡ ᱚᱯᱚᱥᱚᱝᱥᱠᱨᱤᱛᱤ᱾ ᱜᱤᱫᱟᱹᱨ ᱠᱚ ᱵᱟᱠᱚ ᱪᱷᱟᱹᱴᱭᱟᱹᱨᱮᱫ ᱠᱚᱣᱟ, ᱵᱷᱳᱡᱽᱱᱟᱭᱮᱫ ᱠᱚᱣᱟ ᱠᱚ, ᱚᱱᱱᱚᱯᱨᱟᱥᱚᱱ ᱡᱟᱦᱟᱸ ᱠᱚ ᱢᱮᱛᱟᱜ ᱠᱟᱱᱟ, ᱪᱟᱪᱚ ᱪᱷᱟᱹᱴᱭᱟᱹᱨ ᱢᱮᱱᱛᱮ ᱢᱤᱫᱴᱤᱡ ᱪᱷᱟᱹᱴᱭᱟᱹᱨ ᱢᱮᱱᱟᱜ ᱛᱟᱵᱚᱱᱟ, ᱱᱚᱣᱟ ᱟᱹᱨᱤ ᱵᱚᱱ ᱟᱫ ᱮᱫᱟ, ᱱᱚᱣᱟ ᱠᱟᱛᱷᱟ ᱫᱤᱥᱩᱣᱟᱹ ᱦᱚᱲ ᱪᱟᱞ ᱟᱠᱚ ᱦᱩᱭᱩᱜᱼᱟ᱾ ᱟᱨᱚ ᱵᱚᱱ ᱧᱮᱞ ᱟᱠᱟᱫᱟ, ᱵᱟᱯᱞᱟ ᱨᱮ ᱡᱟᱦᱟᱸ ᱡᱚᱣᱛᱩᱠ ᱠᱚ ᱮᱢ ᱮᱯᱮᱢ, ᱡᱟᱦᱟᱸ ᱟᱵᱚᱣᱟᱜ ᱢᱚᱦᱚᱞ ᱨᱮᱭᱟᱜ ᱦᱟᱨᱟᱦᱟᱞ ᱞᱮᱠᱟᱛᱮ ᱮᱢ ᱦᱩᱭᱩᱜᱼᱟ, ᱱᱚᱣᱟ ᱜᱮ ᱮᱢᱟ ᱠᱚ ᱦᱩᱭᱩᱜᱼᱟ᱾ ᱱᱚᱣᱟ ᱢᱤᱫᱴᱤᱡ ᱫᱤᱥᱩᱣᱟᱹ ᱠᱚ ᱮᱢ ᱪᱟᱞ ᱨᱮᱭᱟᱜ᱾ ᱟᱨᱚ ᱟᱵᱚ ᱛᱟᱞᱟᱨᱮ ᱵᱟᱦᱟ ᱥᱚᱨᱦᱟᱭ ᱢᱤᱫ ᱥᱚᱸᱜᱮ ᱛᱮ ᱵᱟᱝ ᱦᱩᱭᱩᱜ ᱠᱟᱱᱟ, ᱱᱚᱣᱟ ᱠᱚ ᱪᱤᱠᱟᱹᱛᱮ ᱟᱵᱚ ᱫᱚ ᱢᱤᱫ ᱟᱹᱨᱤ, ᱢᱤᱫ ᱢᱚᱦᱚᱞ, ᱢᱤᱫ ᱡᱟᱦᱮᱨ ᱨᱮᱱ ᱦᱚᱲ ᱠᱟᱱᱟ ᱵᱚᱱ, ᱟᱵᱚ ᱜᱚᱴᱟ ᱛᱟᱢᱟᱢ ᱥᱟᱱᱛᱟᱲ ᱢᱤᱫ ᱥᱚᱸᱜᱮ ᱛᱮ ᱪᱤᱠᱟᱹ ᱛᱮᱵᱚᱱ ᱯᱚᱨᱚᱵᱽ ᱯᱟᱹᱞᱤᱜᱼᱟ, ᱱᱚᱣᱟ ᱠᱚ ᱩᱭᱦᱟᱹᱨ ᱵᱷᱟᱵᱽᱱᱟ ᱱᱚᱰᱮ ᱠᱷᱚᱱ ᱮᱢᱟ ᱠᱚ ᱦᱩᱭᱩᱜᱼᱟ᱾ ᱟᱨᱚ ᱱᱚᱝᱠᱟ ᱦᱚᱸ ᱩᱭᱦᱟᱹᱨ ᱵᱷᱟᱵᱽᱱᱟ ᱦᱩᱭ ᱠᱟᱱᱟ, ᱟᱵᱚᱣᱟᱜ ᱡᱟᱦᱟᱸ ᱞᱟᱠᱪᱟᱨ ᱥᱮ ᱥᱮᱣᱨᱟ, ᱱᱚᱣᱟ ᱡᱮᱢᱚᱱ ᱵᱤᱠᱨᱤᱛᱤᱠᱚᱨᱚᱱ ᱟᱞᱚ ᱦᱩᱭᱩᱜ, ᱚᱱᱟ ᱠᱚ ᱵᱟᱠᱷᱨᱟ ᱪᱤᱱᱛᱟᱹ ᱵᱷᱟᱵᱽᱱᱟ ᱟᱨ ᱟᱵᱚᱣᱟᱜ ᱥᱮᱣᱨᱟ ᱨᱮᱭᱟᱜ ᱮᱱᱮᱡ ᱥᱮᱨᱮᱧ ᱡᱟᱛᱮ ᱵᱚᱱ ᱫᱚᱦᱚᱭ, ᱱᱚᱣᱟ ᱵᱟᱨᱛᱟ ᱮᱢᱟ ᱠᱚ᱾ ᱟᱨ ᱰᱟᱹᱱ ᱰᱟᱹᱯᱟᱹᱱ ᱦᱚᱛᱮᱡ ᱛᱮ ᱟᱹᱛᱩ ᱚᱲᱟᱜ ᱦᱚᱲ ᱟᱞᱚ ᱵᱚᱱ ᱥᱟᱢᱴᱟᱣ ᱠᱚᱢᱟ, ᱠᱷᱤᱡᱞᱟᱹᱣ ᱠᱚᱣᱟ, ᱟᱞᱚ ᱵᱚᱱ ᱵᱟᱲ ᱠᱚᱢᱟ, ᱱᱚᱣᱟ ᱵᱟᱨᱛᱟ ᱦᱚᱸ ᱫᱤᱥᱚᱢ ᱦᱚᱲ ᱮᱢ ᱪᱟᱞ ᱟᱠᱚ ᱦᱩᱭᱩᱜᱼᱟ᱾ ᱟᱨ ᱯᱨᱚᱥᱟᱥᱚᱱ ᱞᱮᱵᱮᱞ ᱨᱮ ᱡᱟᱦᱟᱸ ᱠᱚᱞᱮ ᱠᱟᱹᱢᱤ ᱠᱟᱱᱟ, ᱡᱟᱦᱟᱸᱭ ᱠᱚᱞᱮ ᱜᱟᱞᱢᱟᱨᱟᱣ ᱮᱫᱟ, ᱟᱞᱮ ᱥᱟᱞᱟᱜ ᱫᱚ ᱥᱟᱫᱷᱟᱨᱚᱱ ᱡᱟᱦᱟᱸᱭ ᱥᱤᱠᱟᱹᱨᱤᱭᱟᱹ ᱡᱟᱦᱟᱸᱭ ᱠᱚ ᱦᱮᱡ ᱠᱟᱱ ᱛᱟᱠᱚᱣᱟ, ᱫᱤᱥᱩᱣᱟᱹ ᱵᱟᱵᱟ ᱛᱟᱠᱚ, ᱩᱱᱠᱩᱣᱟᱜ ᱡᱳᱜᱟᱡᱳᱜᱽ ᱵᱟᱝ ᱦᱩᱭ ᱠᱟᱱᱟ, ᱵᱟᱝ ᱦᱩᱭ ᱠᱟᱱᱟ᱾ ᱩᱱᱠᱩ ᱫᱚᱠᱚ ᱢᱮᱱᱫᱟ ᱥᱩᱛᱟᱹᱱ ᱴᱟᱺᱰᱤ ᱫᱚ ᱵᱟᱞᱮ ᱪᱟᱞᱟᱜ ᱠᱟᱱᱟ, ᱩᱱᱠᱩ ᱫᱚᱠᱚ ᱢᱮᱱᱫᱟ ᱥᱮᱸᱫᱽᱨᱟ ᱞᱮ ᱪᱟᱞᱟᱜ ᱠᱟᱱᱟ᱾ ᱢᱟᱱᱮ ᱥᱤᱠᱟᱨ ᱞᱮ ᱪᱟᱞᱟᱜ ᱠᱟᱱᱟ, ᱦᱚᱸ ᱱᱚᱣᱟ ᱥᱮᱸᱫᱽᱨᱟ ᱠᱟᱛᱷᱟ ᱢᱮᱱ ᱦᱩᱭᱩᱜᱼᱟ, ᱟᱞᱮ ᱫᱚ ᱥᱤᱠᱟᱨ ᱫᱚ ᱵᱟᱞᱮ ᱪᱟᱞᱟᱜ, ᱥᱮᱸᱫᱽᱨᱟ ᱞᱮ ᱪᱟᱞᱟᱜ ᱠᱟᱱᱟ᱾ ᱛᱟ ᱥᱮᱸᱫᱽᱨᱟ ᱠᱟᱛᱷᱟ ᱫᱚ ᱥᱟᱱᱛᱟᱲᱤ ᱠᱟᱛᱷᱟ ᱡᱳᱨ ᱠᱟᱛᱮ ᱢᱮᱱ ᱩᱨᱤᱡ ᱦᱩᱭᱩᱜᱼᱟ᱾ ᱟᱨ ᱢᱮᱱ ᱦᱩᱭᱩᱜᱼᱟ, ᱟᱞᱮ ᱫᱚ ᱞᱚᱵᱤᱨ ᱵᱟᱭᱥᱤ ᱥᱩᱛᱟᱹᱱ ᱴᱟᱺᱰᱤ ᱞᱮ ᱪᱟᱞᱟᱜ ᱠᱟᱱᱟ, ᱚᱱᱟ ᱫᱚ ᱵᱟᱠᱚ ᱢᱮᱱᱫᱟ᱾ ᱛᱟᱦᱚᱞᱮ ᱠᱷᱟᱱ ᱫᱚ ᱠᱷᱮᱪᱟ ᱟᱨ ᱡᱷᱟᱹᱞᱤ, ᱚᱱᱟ ᱠᱚᱫᱚ ᱟᱯᱚᱛᱛᱤ, ᱟᱜᱼᱥᱟᱨ, ᱠᱟᱹᱯᱤ, ᱛᱟᱣᱟᱨᱮ, ᱱᱚᱣᱟ ᱠᱚᱫᱚ ᱵᱟᱠᱚ ᱨᱮᱡ ᱟᱠᱟᱫ ᱠᱚᱣᱟ᱾ ᱟᱨ ᱱᱚᱝᱠᱟᱱᱟᱜ ᱦᱩᱭ ᱮᱢᱟᱱ ᱠᱟᱱ ᱨᱮᱦᱚᱸ, ᱡᱟᱦᱟᱸ ᱛᱤᱱᱟᱹᱜ ᱛᱚᱲ ᱥᱚᱢᱵᱷᱚᱵ ᱦᱩᱭᱩᱜ, ᱫᱤᱥᱩᱣᱟᱹ ᱠᱚ ᱡᱟᱦᱟᱸᱭ ᱠᱚᱠᱚ ᱨᱮᱡ ᱟᱠᱟᱫ ᱠᱚᱣᱟ, ᱠᱮᱥ ᱠᱚᱫᱚ ᱵᱟᱞᱮ ᱠᱚᱨᱟᱣ ᱦᱚᱪᱚ ᱠᱚᱣᱟ᱾ ᱱᱚᱣᱟ ᱠᱚ ᱟᱞᱮ ᱠᱩᱨᱩᱢᱩᱴᱩᱭᱟᱞᱮ᱾ ᱤᱫᱤ ᱠᱟᱛᱮ ᱡᱟᱦᱟᱸᱭ ᱠᱚ ᱛᱮᱦᱮᱧ ᱠᱚ ᱵᱤᱨᱳᱫᱷᱤᱛᱟᱭᱮᱫᱟ, ᱱᱚᱣᱟ ᱫᱚ ᱥᱚᱢᱯᱩᱨᱱᱚ ᱯᱩᱨᱩᱞᱤᱭᱟᱹ ᱡᱮᱞᱟ ᱢᱚᱦᱚᱞ ᱥᱮ ᱱᱚᱰᱮ ᱨᱮᱱ ᱡᱟᱦᱟᱸᱭ ᱛᱟᱢᱟᱢ ᱵᱟᱵᱟ ᱛᱟᱠᱚ ᱠᱚ ᱥᱮᱴᱮᱨ ᱠᱟᱱᱟ, ᱫᱤᱥᱩᱣᱟᱹ ᱵᱟᱵᱟ ᱛᱟᱠᱚ ᱴᱷᱮᱱ, ᱩᱱᱠᱩ ᱴᱷᱮᱱ ᱱᱮᱦᱚᱨ, ᱛᱮᱦᱮᱧ ᱫᱚ ᱢᱤᱫᱴᱤᱡ ᱥᱟᱹᱜᱩᱱ ᱢᱟᱦᱟ ᱠᱟᱱᱟ, ᱵᱟᱹᱭᱥᱟᱹᱠᱷ ᱠᱩᱱᱟᱹᱢᱤ, ᱮᱵᱚᱝ ᱱᱚᱝᱠᱟᱱ ᱵᱟᱹᱭᱥᱟᱹᱠᱷ ᱠᱩᱱᱟᱹᱢᱤ ᱨᱮᱜᱮ 1905, 5ᱳᱭ ᱢᱮ, ᱛᱮᱦᱮᱧ ᱫᱤᱱ ᱟᱵᱚᱨᱮᱱ ᱯᱚᱱᱰᱤᱛ ᱜᱩᱨᱩ ᱜᱚᱢᱠᱮᱭᱟᱜ ᱡᱟᱱᱟᱢ ᱢᱟᱦᱟ ᱠᱟᱱᱟ᱾ ᱱᱚᱣᱟ ᱡᱟᱱᱟᱢ ᱢᱟᱦᱟ ᱨᱮ ᱛᱮᱦᱮᱧ ᱱᱚᱣᱟ ᱠᱩᱠᱞᱤ ᱫᱚ ᱟᱹᱰᱤ ᱩᱯᱚᱡᱩᱠᱛᱚ ᱠᱩᱠᱞᱤ᱾ ᱡᱟᱦᱟᱸᱭ ᱥᱟᱶᱛᱟᱞ ᱯᱚᱨᱜᱚᱱᱟ ᱨᱮᱱ ᱩᱱᱠᱩ ᱠᱚ ᱵᱤᱨᱳᱫᱷᱤᱛᱟᱭᱮᱫᱟ, ᱥᱟᱱᱛᱟᱲᱤ ᱯᱷᱤᱞᱤᱝᱥ, ᱡᱟᱹᱛᱤ ᱥᱚᱛᱛᱟ ᱵᱳᱫᱷ ᱡᱟᱦᱟᱸᱭ ᱢᱮᱱᱟᱜ ᱛᱟᱠᱚᱣᱟ, ᱩᱱᱠᱩ ᱫᱚ ᱚᱞᱪᱤᱠᱤ ᱨᱮᱭᱟᱜ ᱵᱟᱠᱚ ᱵᱤᱨᱳᱫᱷᱤᱛᱟᱭᱟ᱾ ᱱᱚᱣᱟ ᱦᱩᱭᱩᱜ ᱠᱟᱱᱟ ᱠᱟᱛᱷᱟ᱾ ᱟᱨ ᱢᱤᱫᱴᱤᱡ ᱵᱟᱨᱛᱟ ᱫᱤᱥᱚᱢ ᱦᱚᱲ ᱞᱮ ᱮᱢ ᱞᱟᱹᱜᱤᱫᱚᱜᱼᱟ, ᱟᱵᱚᱣᱟᱜ ᱡᱮ ᱵᱤᱨ ᱵᱩᱨᱩ ᱦᱚᱠ ᱢᱮᱱᱟᱜᱼᱟ, ᱦᱚᱸᱜᱼᱚ ᱱᱚᱣᱟ ᱦᱚᱠ 2006 ᱵᱚᱱᱟᱫᱷᱤᱠᱟᱨ ᱨᱮ ᱯᱷᱟᱨᱪᱟ ᱯᱷᱟᱨᱪᱤ ᱚᱞ ᱛᱚᱞ ᱢᱮᱱᱟᱜᱼᱟ᱾ ᱟᱨ ᱱᱚᱣᱟ ᱞᱮᱠᱟᱛᱮ ᱟᱞᱮ ᱞᱮ ᱩᱭᱦᱟᱹᱨ ᱫᱟ, ᱱᱩᱭ ᱯᱨᱚᱠᱨᱤᱛᱤ ᱵᱟᱪᱟᱣ, ᱟᱹᱫᱤᱵᱟᱹᱥᱤ ᱵᱟᱪᱟᱣ ᱨᱮᱱ ᱥᱴᱨᱟᱭᱜᱟᱨ ᱨᱟᱡᱮᱱ ᱴᱩᱰᱩ ᱢᱮᱱᱟᱭᱟ, ᱫᱤᱨᱦᱤ ᱵᱟᱵᱟ ᱢᱮᱱᱟᱭᱟ, ᱱᱚᱰᱮ ᱟᱹᱰᱤ ᱩᱛᱟᱹᱨ ᱜᱨᱟᱢ ᱥᱚᱵᱷᱟ ᱵᱮᱱᱟᱣ ᱦᱩᱭ ᱛᱚᱲ ᱟᱠᱟᱱᱟ᱾ ᱜᱨᱟᱢ ᱥᱚᱵᱷᱟ ᱡᱩᱫᱤ ᱵᱮᱱᱟᱣ ᱦᱩᱭ ᱛᱚᱲᱚᱜᱼᱟ ᱵᱩᱨᱩ ᱪᱚᱴ ᱨᱮ, ᱥᱟᱱᱟᱢ ᱟᱛᱩ ᱨᱮ ᱯᱨᱟᱭ 80ᱴᱤ ᱞᱮᱠᱟᱱ ᱦᱚᱲ ᱟᱛᱩ ᱢᱮᱱᱟᱜᱼᱟ, ᱛᱟᱦᱚᱞᱮ ᱠᱷᱟᱱ ᱱᱚᱣᱟ ᱵᱩᱨᱩ ᱫᱚ ᱟᱵᱚ ᱵᱚᱱ ᱥᱮᱸᱫᱽᱨᱟᱭᱟ ᱥᱮ ᱵᱟᱵᱚᱱ ᱥᱮᱸᱫᱽᱨᱟᱭᱟ, ᱪᱤᱠᱟᱹᱭᱟᱵᱚᱱ, ᱚᱱᱟ ᱫᱚ ᱟᱵᱚᱣᱟᱜ ᱟᱣᱛᱟ ᱨᱮ ᱦᱩᱭᱩᱜᱼᱟ᱾ ᱢᱮᱱᱠᱷᱟᱱ ᱱᱚᱣᱟ ᱜᱨᱟᱢ ᱥᱚᱵᱷᱟ ᱵᱟᱵᱚᱱ ᱵᱮᱨᱮᱫ ᱮᱫ ᱛᱮ ᱵᱚᱱᱟᱫᱷᱤᱠᱟᱨ ᱨᱮᱱ, ᱵᱚᱱᱚ ᱵᱤᱵᱷᱟᱜᱽ ᱨᱮᱱ ᱦᱚᱲ ᱡᱟᱦᱟᱸ ᱞᱮᱠᱟ ᱠᱚ ᱵᱚᱛᱚᱨ ᱦᱚᱪᱚᱭᱮᱫ ᱵᱚᱱᱟ, ᱚᱱᱠᱟ ᱵᱚᱱ ᱵᱚᱛᱚᱨᱚᱜ ᱠᱟᱱᱟ᱾ ᱚᱱᱟ ᱞᱮᱠᱟᱛᱮ ᱥᱩᱫᱷᱩ ᱟᱡᱚᱫᱤᱭᱟᱹ ᱵᱩᱨᱩ ᱪᱚᱴ ᱫᱚ ᱵᱟᱝ, ᱛᱟᱢᱟᱢ ᱥᱟᱱᱛᱟᱲ ᱥᱚᱢᱟᱡᱽ ᱨᱮᱭᱟᱜ ᱟᱹᱛᱩ ᱡᱟᱦᱟᱸ ᱨᱮᱜᱮ ᱢᱮᱱᱟᱜᱼᱟ, ᱚᱱᱟ ᱟᱹᱛᱩ ᱨᱮ ᱜᱨᱟᱢ ᱥᱚᱵᱷᱟ ᱵᱮᱱᱟᱣ ᱦᱩᱭᱩᱜ ᱢᱟ ᱮᱵᱚᱝ ᱚᱱᱟ ᱟᱹᱛᱩ ᱨᱮᱭᱟᱜ ᱵᱚᱱ ᱯᱞᱚᱴ ᱥᱮ ᱠᱷᱟᱥ ᱯᱞᱚᱴ ᱠᱚ ᱩᱱᱠᱩ ᱜᱨᱟᱢ ᱥᱚᱵᱷᱟ ᱠᱚ ᱱᱤᱭᱚᱱᱛᱨᱚᱱ ᱫᱟᱲᱮᱭᱟᱜᱼᱟ᱾ ᱚᱱᱟ ᱨᱮᱱ 12 ᱟᱱᱟ ᱪᱮᱫ 16 ᱟᱱᱟ ᱚᱱᱟ ᱨᱮᱱ ᱫᱟᱨᱮ ᱱᱟᱹᱲᱤ ᱨᱮᱭᱟᱜ, ᱡᱚ ᱵᱤᱞᱤ ᱨᱮᱭᱟᱜ ᱦᱚᱠ ᱠᱚ ᱦᱩᱭᱩᱜᱼᱟ᱾ ᱦᱚᱸᱜᱼᱚ ᱱᱚᱣᱟ ᱵᱟᱨᱛᱟ ᱱᱮᱥ ᱱᱚᱣᱟ ᱟᱡᱚᱫᱤᱭᱟᱹ ᱥᱩᱛᱟᱹᱱ ᱴᱟᱺᱰᱤ ᱠᱷᱚᱱ ᱱᱚᱣᱟ ᱵᱟᱨᱛᱟ ᱦᱚᱸ ᱮᱢ ᱦᱩᱭᱩᱜᱼᱟ᱾